ᱯᱟᱨᱚᱢᱮᱱ 19 ᱡᱩᱞᱟᱭ 2023 ᱦᱤᱞᱳᱜ ᱥᱳᱥᱟᱞ ᱢᱤᱰᱤᱭᱟ ᱨᱮ ᱢᱚᱱᱤᱯᱩᱨ ᱨᱮᱱᱟᱜ ᱢᱤᱫᱴᱟᱝ ᱰᱤᱥᱴᱟᱨᱵᱤᱝ ᱥᱮ ᱵᱚᱦᱚᱜ ᱵᱟᱹᱲᱤᱡ ᱞᱮᱠᱟᱱᱟᱜ ᱵᱷᱤᱰᱤᱭᱳ ᱵᱷᱟᱭᱨᱟᱞ ᱟᱠᱟᱱᱟ᱾ ᱵᱷᱤᱰᱤᱭᱳ ᱨᱮ ᱧᱮᱞ ᱧᱟᱢᱚᱜ ᱠᱟᱱᱟ ᱵᱟᱨᱭᱟ ᱴᱨᱟᱭᱵᱮᱞᱥ ᱛᱤᱨᱞᱟᱹ ᱦᱚᱯᱚᱱ, who are paraded naked by a mob, assaulted and gang rape. ᱟᱨ ᱵᱟᱰᱟᱭ ᱧᱟᱢᱚᱜ ᱠᱟᱱᱟ ᱱᱚᱣᱟ ᱵᱷᱤᱰᱤᱭᱳ ᱫᱚ 2 ᱪᱟᱸᱫᱳ ᱞᱟᱦᱟ ᱨᱮᱱᱟᱜ ᱠᱟᱱᱟ᱾ ᱢᱚᱱᱤᱯᱩᱨ ᱨᱮ ᱵᱷᱟᱭᱳᱞᱮᱱᱥ ᱠᱷᱟᱹᱛᱤᱨ ᱚᱸᱰᱮᱱᱟᱜ ᱤᱱᱴᱟᱨᱱᱮᱴ ᱥᱟᱨᱵᱷᱤᱥ ᱚᱯᱷ ᱛᱟᱦᱮᱸ ᱠᱟᱱᱟ᱾ ᱤᱱᱟᱹ ᱠᱷᱟᱹᱛᱤᱨ ᱚᱱᱟ ᱵᱷᱤᱰᱤᱭᱳ ᱱᱮᱛᱟᱨ ᱫᱤᱥᱚᱢ ᱦᱚᱲ ᱥᱟᱢᱟᱝ ᱨᱮ ᱯᱟᱥᱱᱟᱜ ᱠᱟᱱᱟ᱾ ᱚᱱᱟ ᱵᱷᱤᱰᱤᱭᱳ ᱤᱧ ᱵᱟᱹᱧ ᱩᱫᱩᱜ ᱫᱟᱲᱮᱭᱟᱯᱮ ᱠᱟᱱᱟ, ᱠᱟᱨᱚᱱ ᱫᱚ ᱦᱩᱭᱩᱜ ᱠᱟᱱᱟ ᱤᱧ ᱫᱚ ᱱᱟᱣᱟ ᱜᱟᱱᱛᱮ ᱚᱱᱟ ᱵᱷᱤᱰᱤᱭᱳ ᱟᱨᱚ ᱵᱷᱟᱭᱨᱟᱞ ᱵᱟᱝ ᱥᱟᱱᱟᱧ ᱠᱟᱱᱟ᱾ ᱥᱟᱰᱮᱱ ᱪᱮᱫᱟᱜ ᱱᱚᱝᱠᱟ ᱦᱩᱭᱱᱟ? ᱫᱮᱞᱟ ᱛᱚᱵᱮ ᱛᱮᱦᱮᱧᱟᱜ ᱥᱟᱛᱟᱢ ᱨᱮᱫᱚ ᱵᱚᱱ ᱵᱟᱲᱟᱭ ᱞᱮᱜᱮ ᱢᱚᱱᱤᱯᱩᱨ ᱵᱷᱟᱭᱳᱞᱮᱱᱥ ᱨᱮᱱᱟᱜ ᱨᱩᱴᱥ ᱪᱮᱫ ᱠᱟᱱᱟ᱾ ᱵᱚᱠᱥᱟᱨ ᱢᱮᱨᱤ ᱠᱚᱢ ᱫᱚ ᱥᱟᱱᱟᱢ ᱠᱚᱜᱮ ᱵᱚᱱ ᱪᱤᱱᱦᱟᱹᱣ ᱮᱭᱟ᱾ ᱱᱩᱭ ᱫᱚ ᱢᱚᱱᱤᱯᱩᱨ ᱨᱮᱱ ᱜᱮ ᱠᱟᱱᱟᱭ᱾ 4 ᱢᱮ 2023 ᱦᱤᱞᱳᱜ ᱴᱩᱭᱴᱟᱨ ᱨᱮ ᱯᱳᱥᱴ ᱞᱮᱫᱟᱭ, "ᱤᱧᱟᱹᱜ ᱯᱚᱱᱚᱛ ᱢᱚᱱᱤᱯᱩᱨ ᱡᱩᱞᱩᱜ ᱠᱟᱱᱟ, ᱠᱟᱭᱤᱱᱰᱞᱤ ᱦᱮᱞᱯ" ᱚᱞ ᱠᱟᱛᱮ PM Narendra Modi and Home Minister Amit Shah mention ᱞᱮᱫ ᱠᱤᱱ ᱛᱟᱦᱮᱸᱫ᱾ ᱥᱤᱪᱩᱭᱮᱥᱚᱱ ᱮᱛᱚ ᱜᱮ ᱵᱟᱹᱲᱤᱡ ᱟᱠᱟᱱᱟ ᱠᱤ ᱤᱱᱰᱤᱭᱟ ᱜᱚᱵᱷᱚᱨᱱᱢᱮᱱᱴ ᱟᱨᱴᱤᱠᱮᱞ 355 ᱤᱭᱩᱡᱽ ᱠᱟᱛᱮ ᱢᱚᱱᱤᱯᱩᱨ ᱨᱮᱱᱟᱜ ᱥᱤᱠᱩᱨᱤᱴᱤ ᱠᱚᱱᱴᱨᱳᱞ ᱱᱤᱡᱮᱨᱟᱜ ᱛᱤᱨᱮ ᱦᱟᱛᱟᱣ ᱟᱠᱟᱫᱟᱭ ᱟᱨ ᱥᱟᱶᱛᱮ ᱥᱩᱴ ᱮᱴ ᱥᱟᱭᱤᱴ ᱚᱨᱰᱟᱨ ᱮ ᱤᱥᱩ ᱟᱠᱟᱫᱟᱭ᱾ ᱱᱚᱣᱟ ᱫᱚ ᱢᱚᱱᱤᱯᱩᱨ ᱯᱚᱱᱚᱛ, ᱡᱟᱦᱟᱸ ᱨᱮ ᱵᱟᱨᱭᱟ ᱴᱚᱴᱷᱟ ᱢᱮᱱᱟᱜ ᱟᱠᱟᱫᱟ, ᱢᱤᱫᱴᱮᱱ ᱫᱚ ᱦᱤᱞᱥ ᱟᱨ ᱢᱤᱫᱴᱮᱱ ᱫᱚ ᱵᱷᱮᱞᱤᱥ᱾ 90% ᱞᱮᱱᱰ ᱜᱮ ᱦᱤᱞᱥ ᱨᱤᱡᱤᱭᱚᱱ ᱨᱮ ᱢᱮᱱᱟᱜᱼᱟ ᱟᱨ ᱱᱚᱣᱟ ᱴᱚᱴᱷᱟ ᱨᱮᱜᱮ ᱢᱚᱱᱤᱯᱩᱨ ᱨᱮᱱ ᱱᱟᱜᱟ ᱮᱱᱰ ᱠᱩᱠᱤ ᱴᱨᱟᱭᱤᱵᱥ ᱠᱚ ᱛᱟᱦᱮᱱᱟ ᱟᱨ ᱱᱩᱠᱩ ᱴᱨᱟᱭᱤᱵᱥ ᱠᱚᱣᱟᱜ ᱯᱚᱯᱩᱞᱮᱥᱚᱱ ᱦᱩᱭᱩᱜ ᱠᱟᱱᱟ 35%᱾ ᱱᱟᱜᱟ ᱟᱨ ᱠᱩᱠᱤ ᱵᱟᱥ ᱠᱷᱟᱹᱞᱤ ᱵᱟᱨᱭᱟ ᱴᱨᱟᱭᱤᱵᱥ ᱥᱩᱢᱩᱝ ᱫᱚ ᱵᱟᱝ, there are many tribes in these groups. ᱠᱤᱪᱷᱤ ᱜᱟᱱ ᱫᱚ ᱨᱮᱠᱚᱜᱱᱟᱭᱤᱡᱽᱰ ᱟᱨ ᱠᱤᱪᱷᱤ ᱜᱟᱱ ᱫᱚ ᱟᱱᱨᱮᱠᱚᱜᱱᱟᱭᱤᱡᱽᱰ ᱴᱨᱟᱭᱤᱵ ᱠᱟᱱᱟ ᱠᱚ᱾ ᱟᱫᱟᱨᱥ 65% ᱯᱚᱯᱩᱞᱮᱥᱚᱱ ᱫᱚ ᱢᱮᱴᱤ ᱠᱚᱢᱭᱩᱱᱤᱴᱤ ᱨᱮᱱ ᱠᱟᱱᱟ ᱠᱚ᱾ It includes Vaishnavites, Hindus and Muslim ᱢᱮᱱᱟᱜ ᱠᱚᱣᱟ᱾ ᱱᱩᱠᱩ ᱫᱚ ᱯᱟᱝᱜᱟᱞᱥ ᱦᱚᱸᱠᱚ ᱢᱮᱛᱟ ᱠᱚᱣᱟ᱾ ᱟᱨ ᱱᱩᱠᱩ 65% ᱠᱚᱢᱭᱩᱱᱤᱴᱤ ᱨᱮᱱ ᱦᱚᱲ ᱠᱚ ᱛᱟᱦᱮᱱᱟ ᱢᱚᱱᱤᱯᱩᱨ ᱨᱮᱱᱟᱜ 10% ᱴᱚᱴᱷᱟ ᱨᱮ, ᱢᱮᱱᱮᱫ ᱫᱚ ᱵᱷᱮᱞᱤ ᱨᱮᱠᱚ ᱛᱟᱦᱮᱱᱟ᱾ ᱢᱤᱫ ᱥᱮᱫ ᱵᱩᱨᱩ ᱪᱮᱛᱟᱱ ᱨᱮᱱ ᱦᱚᱲ ᱟᱨ ᱢᱤᱫ ᱥᱮᱫ ᱵᱩᱨᱩ ᱡᱟᱯᱟᱜ ᱨᱮᱱ ᱦᱚᱲ᱾ ᱱᱩᱠᱩ ᱠᱚ ᱜᱨᱩᱯᱥ ᱛᱟᱞᱟᱨᱮ ᱠᱷᱟᱹᱞᱤ ᱢᱤᱫᱴᱟᱝ ᱨᱤᱡᱚᱱ ᱠᱷᱟᱹᱛᱤᱨ ᱩᱱ ᱢᱟᱨᱟᱝ ᱯᱨᱚᱵᱞᱮᱢᱥ ᱠᱨᱤᱭᱮᱴ ᱟᱠᱟᱱᱟ᱾ ᱵᱟᱴ ᱱᱚᱣᱟ ᱵᱷᱟᱭᱞᱮᱱᱥ ᱨᱮᱱᱟᱜ ᱵᱟᱨᱭᱟ ᱢᱮᱱ ᱨᱤᱡᱚᱱ ᱧᱮᱞ ᱧᱟᱢᱚᱜ ᱠᱟᱱᱟ᱾ ᱚᱱᱟ ᱠᱤᱱ ᱵᱟᱨᱭᱟ ᱨᱤᱡᱚᱱ ᱵᱚᱱ ᱵᱟᱰᱟᱭ ᱞᱮᱜᱮ ᱟᱨ ᱵᱚᱱ ᱧᱮᱞᱟ ᱱᱚᱣᱟ ᱠᱤᱱ ᱢᱩᱫᱽᱨᱮ ᱠᱚᱢᱚᱱ ᱞᱤᱝᱠ ᱪᱮᱫ ᱠᱟᱱᱟ᱾ ᱱᱩᱭ ᱫᱚᱭ ᱦᱩᱭᱩᱜ ᱠᱟᱱᱟᱭ ᱢᱚᱱᱤᱯᱩᱨ ᱨᱮᱱ ᱪᱤᱯ ᱢᱤᱱᱤᱥᱴᱟᱨ, ᱢᱮᱱᱮᱫ ᱫᱚ ᱢᱩᱠᱷᱭᱚᱢᱚᱱᱛᱨᱤ ᱮᱱ ᱵᱤᱨᱮᱱ ᱥᱤᱝ, ᱵᱤᱡᱮᱯᱤ ᱯᱟᱨᱴᱤ ᱨᱮᱱ ᱠᱟᱱᱟᱭ᱾ ᱱᱮᱥ ᱯᱟᱨᱚᱢᱮᱱ ᱯᱷᱮᱵᱽᱨᱩᱣᱟᱨᱤ ᱨᱮ ᱱᱩᱭ ᱨᱮᱱ ᱥᱚᱨᱠᱟᱨᱟᱜ ᱢᱤᱫᱴᱟᱝ ᱰᱤᱥᱤᱥᱚᱱ ᱮ ᱦᱟᱛᱟᱣ ᱞᱮᱫ ᱛᱟᱦᱮᱸᱫ, ᱢᱚᱱᱤᱯᱩᱨ ᱨᱮᱱᱟᱜ ᱵᱤᱨ ᱯᱨᱚᱴᱮᱠᱴ ᱦᱩᱭᱩᱜᱼᱟ᱾ So he had to evacuate some villagers from their homes. ᱱᱩᱠᱩ ᱫᱚᱠᱚ ᱦᱩᱭᱩᱜ ᱠᱟᱱᱟ ᱪᱩᱨᱟᱪᱟᱸᱫᱽᱯᱩᱨ ᱰᱤᱥᱴᱨᱤᱠᱴ ᱟᱱᱰᱟᱨ ᱨᱮ ᱢᱮᱱᱟᱜ ᱟᱠᱟᱱ ᱠᱮ ᱥᱟᱝᱡᱟᱝ ᱟᱛᱳ ᱨᱮᱱ ᱦᱚᱲ᱾ ᱟᱛᱳ ᱦᱚᱲ ᱠᱚ ᱞᱟᱹᱭᱫᱟ ᱡᱮ ᱣᱤᱫᱟᱣᱩᱴ ᱣᱟᱨᱱᱤᱝ ᱛᱮ ᱟᱛᱳ ᱠᱷᱚᱱ ᱠᱚ ᱞᱟᱜᱟ ᱠᱮᱫ ᱞᱮᱭᱟ᱾ ᱟᱨ ᱱᱩᱠᱩ ᱟᱛᱳ ᱦᱚᱲ ᱫᱚᱠᱚ ᱛᱟᱦᱮᱸ ᱠᱟᱱᱟ ᱠᱩᱠᱤ ᱜᱟᱛᱟᱠ ᱨᱮᱱ᱾ ᱱᱩᱠᱩ ᱫᱚᱠᱚ ᱢᱮᱱᱫᱟ ᱡᱮ ᱵᱤᱡᱮᱯᱤ ᱥᱚᱨᱠᱟᱨᱟᱜ ᱱᱚᱣᱟ ᱰᱤᱥᱤᱥᱮᱱ ᱫᱚ ᱯᱩᱨᱟᱹ ᱟᱠᱚ ᱴᱨᱟᱭᱤᱵᱥ ᱠᱚᱣᱟᱜ ᱮᱜᱮᱱᱥᱴ ᱨᱮ ᱦᱩᱭᱩᱜ ᱠᱟᱱᱟ᱾ ᱱᱤᱭᱟᱹ ᱠᱷᱟᱹᱛᱤᱨ ᱯᱟᱨᱚᱢᱮᱱ ᱢᱟᱨᱪ ᱪᱟᱸᱫᱳ ᱨᱮ ᱟᱭᱢᱟ ᱴᱨᱟᱭᱵᱮᱞᱥ ᱯᱤᱥᱯᱷᱩᱞ ᱯᱨᱚᱴᱮᱥᱴ ᱠᱚ ᱫᱮᱠᱷᱟᱣ ᱞᱮᱫ ᱛᱟᱦᱮᱸᱫ᱾ ᱵᱟᱴ ᱢᱚᱱᱤᱯᱩᱨ ᱜᱚᱵᱷᱚᱨᱱᱢᱮᱱᱴ ᱢᱮᱱᱫᱟᱭ ᱠᱤ ᱱᱚᱣᱟ ᱯᱨᱚᱴᱮᱥᱴ ᱫᱚ ᱟᱱᱠᱚᱱᱥᱴᱤᱴᱤᱭᱩᱥᱚᱱᱟᱞ ᱥᱮ ᱚᱥᱟᱝᱵᱤᱫᱷᱟᱱᱤᱠ ᱠᱟᱱᱟ᱾ ᱚᱱᱟ ᱠᱚ ᱞᱟᱹᱭᱫᱟ ᱡᱮ ᱢᱚᱱᱤᱯᱩᱨ ᱨᱮᱱᱟᱜ ᱯᱨᱚᱴᱮᱠᱴᱮᱰ ᱯᱷᱚᱨᱮᱥᱴ ᱨᱤᱡᱮᱱ ᱨᱮᱱᱟᱜ ᱞᱮᱱᱰ ᱨᱮ ᱥᱟᱨᱵᱷᱮᱭᱮᱫᱟ᱾ ᱥᱟᱶᱛᱮ ᱢᱚᱱᱤᱯᱩᱨ ᱥᱚᱨᱠᱟᱨᱮ ᱞᱟᱹᱭᱫᱟ ᱡᱮ ᱟᱛᱳ ᱨᱮᱱ ᱟᱭᱢᱟ ᱦᱚᱲ ᱜᱮ ᱰᱨᱟᱜᱽ ᱵᱤᱡᱽᱱᱮᱥ ᱞᱟᱹᱜᱤᱫ ᱱᱚᱣᱟ ᱯᱷᱚᱨᱮᱥᱴ ᱠᱚ ᱤᱭᱩᱡᱽ ᱫᱟ᱾ ᱱᱚᱣᱟ ᱞᱮᱱᱰ ᱥᱟᱨᱵᱷᱮ ᱨᱮ ᱯᱮᱭᱟ ᱰᱤᱥᱴᱨᱤᱠᱴ ᱨᱮᱭᱟᱜ ᱠᱟᱛᱷᱟ ᱛᱟᱦᱮᱸ ᱠᱟᱱᱟ᱾ ᱱᱚᱣᱟ ᱠᱚ ᱢᱩᱫᱽ ᱨᱮ ᱢᱤᱫᱴᱟᱝ ᱰᱤᱥᱴᱨᱤᱠᱴ ᱜᱮ ᱦᱩᱭᱩᱜ ᱠᱟᱱᱟ ᱪᱩᱨᱟᱪᱟᱸᱫᱽᱯᱩᱨ ᱰᱤᱥᱴᱨᱤᱠᱴ᱾ ᱮᱱᱰ ᱟᱯᱷᱴᱟᱨ ᱫᱤᱥ ᱠᱤᱪᱷᱤ ᱜᱟᱱ ᱴᱨᱟᱭᱵᱮᱞᱥ ᱞᱤᱰᱟᱨᱥ 8 ᱜᱷᱚᱱᱴᱟ ᱨᱮᱱᱟᱜ ᱵᱚᱱᱫ ᱠᱚ ᱦᱚᱦᱚ ᱞᱮᱫ ᱛᱟᱦᱮᱸᱫ ᱠᱷᱟᱹᱞᱤ ᱪᱩᱨᱟᱪᱟᱸᱫᱽᱯᱩᱨ ᱰᱤᱥᱴᱨᱤᱠᱴ ᱨᱮᱜᱮ᱾ ᱟᱨ ᱱᱚᱣᱟ ᱵᱚᱱᱫ ᱞᱟᱦᱟ ᱪᱤᱯ ᱢᱤᱱᱤᱥᱴᱟᱨ ᱵᱤᱨᱮᱱ ᱥᱤᱝ ᱢᱤᱫᱴᱟᱝ ᱡᱤᱢ ᱤᱱᱟᱜᱩᱨᱮᱴ ᱞᱟᱹᱜᱤᱫ ᱮ ᱥᱮᱱ ᱞᱮᱱᱟ, ᱥᱟᱶᱛᱮ ᱢᱤᱫᱴᱟᱝ ᱨᱮᱞᱤ ᱮᱰᱨᱮᱥ ᱞᱟᱹᱜᱤᱫ ᱮ ᱥᱮᱱᱚᱜ ᱠᱟᱱ ᱛᱟᱦᱮᱸᱫ᱾ ᱵᱟᱴ ᱠᱤᱪᱷᱤ ᱜᱟᱱ ᱯᱨᱚᱴᱮᱥᱴᱟᱨ ᱫᱚ ᱡᱤᱢ ᱨᱮᱱᱟᱜ ᱪᱮᱭᱟᱨ ᱠᱚ ᱨᱟᱹᱜᱤ ᱛᱮᱠᱚ ᱨᱟᱹᱯᱩᱫ ᱞᱮᱫᱟ ᱟᱨ ᱨᱮᱞᱤ ᱨᱮ ᱪᱮᱭᱟᱨ ᱠᱚ ᱪᱟᱯᱟᱫ ᱞᱮᱫ ᱛᱟᱦᱮᱸᱫ᱾ ᱱᱩᱱᱟᱹᱜ ᱠᱤᱪᱷᱩ ᱦᱩᱭ ᱛᱟᱭᱚᱢ ᱦᱚᱸ Chief Minister Biren Singh did not stop his rally. Then the protesters rally ᱨᱮ ᱵᱚᱞᱚ ᱨᱮᱱᱟᱜ ᱠᱚ ᱨᱤᱠᱟᱹ ᱞᱮᱫ ᱛᱟᱦᱮᱸᱫ, ᱡᱟᱦᱟᱸ ᱨᱮ ᱟᱭᱢᱟ VIPs ᱠᱚ ᱫᱩᱲᱩᱵ ᱞᱮᱱ ᱛᱟᱦᱮᱸᱫ᱾ ᱤᱱᱟᱹ ᱠᱚ ᱛᱟᱭᱚᱢ ᱯᱩᱞᱤᱥ ᱟᱨ ᱯᱨᱚᱴᱮᱥᱴᱟᱨ ᱠᱚ ᱛᱟᱞᱟᱨᱮ ᱠᱞᱮᱥ ᱦᱩᱭ ᱞᱮᱱ ᱛᱟᱦᱮᱸᱫ᱾ ᱤᱱᱟᱹ ᱠᱷᱟᱹᱛᱤᱨ ᱢᱚᱱᱤᱯᱩᱨ ᱥᱚᱨᱠᱟᱨ ᱯᱩᱨᱟᱹ ᱰᱤᱥᱴᱨᱤᱠᱴ ᱨᱮ ᱠᱟᱨᱯᱷᱤᱭᱩ ᱡᱟᱹᱨᱤ ᱞᱮᱫ ᱛᱟᱦᱮᱸᱫ ᱟᱨ ᱢᱳᱵᱟᱭᱤᱞ ᱤᱱᱴᱟᱨᱱᱮᱴ ᱥᱟᱨᱵᱷᱤᱥ 5 ᱫᱤᱱ ᱞᱟᱹᱜᱤᱫ ᱮ ᱚᱯᱷ ᱞᱮᱫ ᱛᱟᱦᱮᱸᱫ᱾ ᱱᱚᱣᱟ ᱫᱚ ᱦᱩᱭᱩᱜ ᱠᱟᱱᱟ ᱯᱷᱟᱨᱥᱴ ᱨᱤᱡᱮᱱ᱾ ᱥᱮᱠᱮᱱᱰ ᱨᱤᱡᱮᱱ ᱫᱚ ᱦᱩᱭᱩᱜ ᱠᱟᱱᱟ ᱱᱚᱣᱟ ᱵᱷᱤᱰᱤᱭᱳ ᱧᱮᱞ ᱯᱮ᱾ ᱦᱚᱲ ᱠᱚ ᱥᱮᱨᱮᱧ ᱫᱟ, "We shall overcome one day." 3rd May 2023 Churachandpur district ᱨᱮ ᱦᱚᱲ ᱠᱚ ᱯᱨᱚᱴᱮᱥᱴ ᱮᱫ ᱛᱟᱦᱮᱸᱫ᱾ ᱠᱟᱨᱚᱱ ᱫᱚ ᱦᱩᱭᱩᱜ ᱠᱟᱱᱟ ᱟᱛᱳ ᱨᱮᱱ ᱦᱚᱲ ᱠᱚ ᱵᱷᱤᱴᱟᱹ ᱪᱷᱟᱲᱟ ᱞᱮᱫ ᱠᱚ ᱠᱷᱟᱹᱛᱤᱨ᱾ ᱵᱟᱴ ᱱᱚᱣᱟ ᱵᱮᱜᱚᱨ ᱦᱚᱸ ᱟᱨ ᱢᱤᱫᱴᱟᱝ ᱨᱤᱡᱮᱱ ᱛᱟᱦᱮᱸ ᱠᱟᱱᱟ, All Tribal Student Union Manipur Appeal to the People ᱢᱤᱫᱴᱟᱝ ᱴᱨᱟᱭᱵᱮᱞ ᱥᱚᱞᱤᱰᱟᱨᱤᱴᱤ ᱢᱟᱨᱪ ᱠᱚᱨᱟᱣ ᱞᱟᱹᱜᱤᱫ᱾ ᱱᱩᱠᱩ ᱦᱚᱲ ᱫᱚᱠᱚ ᱵᱤᱨᱳᱫᱮᱫ ᱛᱟᱦᱮᱸᱫ ᱢᱚᱱᱤᱯᱩᱨ ᱦᱟᱭᱠᱳᱨᱴ ᱠᱷᱚᱱ ᱩᱪᱷᱟᱹᱱ ᱟᱠᱟᱱ ᱢᱤᱫᱴᱟᱝ ᱚᱨᱰᱟᱨ ᱨᱮᱱᱟᱜ, ᱡᱟᱦᱟᱸ ᱨᱮ ᱞᱟᱹᱭ ᱛᱟᱦᱮᱸ ᱠᱟᱱᱟ ᱢᱚᱱᱤᱯᱩᱨ ᱥᱚᱨᱠᱟᱨ ᱥᱮᱱᱴᱨᱟᱞ ᱥᱚᱨᱠᱟᱨ ᱞᱟᱹᱭ ᱞᱟᱹᱠᱛᱤ ᱠᱟᱱ ᱛᱟᱭᱟ ᱡᱮ ᱢᱮᱭᱛᱮᱭ ᱠᱚᱢᱭᱩᱱᱤᱴᱤ ᱨᱮᱱ ᱦᱚᱲ ᱡᱮᱱᱚ ᱥᱤᱰᱤᱭᱩᱞ ᱴᱨᱟᱭᱤᱵᱽ ᱥᱮ ST ᱨᱮᱱᱟᱜ ᱥᱴᱮᱴᱟᱥ ᱠᱚ ᱧᱟᱢ ᱢᱟ, ᱡᱟᱦᱟᱸ ᱫᱚ ᱟᱵᱚ ᱵᱮᱝᱜᱚᱞ ᱯᱚᱱᱚᱛ ᱨᱮ ᱧᱮᱞ ᱧᱟᱢᱚᱜ ᱠᱟᱱᱟ ᱥᱮᱢ ᱤᱥᱩ ᱜᱮ᱾ ᱵᱟᱴ ᱱᱟᱜᱟ ᱟᱨ ᱠᱩᱠᱤ ᱴᱨᱟᱭᱤᱵᱥ ᱨᱮᱱ ᱦᱚᱲ ᱫᱚ ᱱᱚᱣᱟ ᱵᱟᱝ ᱠᱚ ᱠᱷᱚᱡᱚᱜ ᱠᱟᱱ ᱛᱟᱦᱮᱸᱫ ᱠᱤ ᱢᱤᱴᱤ ᱜᱟᱛᱟᱠ ᱨᱮᱱ ᱦᱚᱲ ST status ᱠᱚ ᱧᱟᱢ ᱢᱟ᱾ ᱱᱩᱠᱩ ᱢᱤᱴᱤᱥ ᱜᱟᱛᱟᱠ ᱨᱮᱱ ᱦᱚᱲ ST status ᱠᱚ ᱧᱟᱢ ᱞᱟᱹᱜᱤᱫ 2013 ᱠᱷᱚᱱ ᱠᱚ ᱰᱤᱢᱟᱱᱰ ᱟᱹᱜᱩᱭᱮᱫᱟ᱾ Meitei community believe that their community needs the Scheduled Tribe status because of the ᱟᱠᱚᱣᱟᱜ ᱦᱟᱥᱟ ᱡᱟᱭᱜᱟ ᱟᱨ ᱞᱟᱹᱭᱼᱞᱟᱠᱪᱟᱨ ᱠᱚ ᱡᱤᱭᱟᱹᱲ ᱫᱚᱦᱚᱭ ᱞᱟᱹᱜᱤᱫ᱾ ᱩᱱᱠᱩᱣᱟᱜ ᱠᱟᱛᱷᱟ ᱞᱮᱠᱟᱛᱮ, illegal immigrants from Bangladesh and Myanmar ᱠᱷᱚᱱ ᱵᱚᱞᱚᱱ ᱠᱟᱱᱟ ᱠᱚ᱾ ᱱᱩᱠᱩ ᱠᱷᱟᱹᱛᱤᱨ ᱢᱤᱴᱤ ᱜᱟᱛᱟᱠ ᱨᱮᱱ ᱦᱚᱲᱟᱜ ᱟᱭᱰᱮᱱᱴᱤᱴᱤ ᱮᱱᱰ ᱠᱟᱞᱪᱟᱨ ᱪᱮᱛᱟᱱ ᱱᱩᱠᱥᱟᱱ ᱯᱟᱲᱟᱜ ᱠᱟᱱᱟ᱾ ᱱᱟᱜᱟ ᱟᱨ ᱠᱩᱠᱤ ᱴᱨᱟᱭᱤᱵᱥ ᱠᱚ ᱢᱮᱱᱫᱟ ᱡᱮ ᱢᱤᱴᱤ ᱜᱟᱛᱟᱠ ᱨᱮᱱ ᱦᱚᱲ ᱫᱚ ᱮᱢᱱᱤ ᱛᱮᱜᱮ ᱯᱟᱣᱟᱨᱯᱷᱩᱞ ᱜᱮᱭᱟ ᱠᱚ, ᱥᱟᱶᱛᱮ ᱣᱮᱞ ᱮᱰᱩᱠᱮᱴᱮᱰ ᱜᱮᱭᱟ ᱠᱚ᱾ If they got Scheduled Tribe status, then Naga R Kuki tribes ᱟᱜ political and economic power Manipur ᱨᱮ ᱟᱨᱦᱚᱸ ᱠᱚᱢ ᱜᱚᱫᱚᱜᱼᱟ᱾ ᱱᱟᱜᱟ ᱮᱱᱰ ᱠᱩᱠᱤ ᱴᱨᱟᱭᱤᱵᱥ ᱠᱚ ᱢᱮᱱᱫᱟ ᱡᱮ ᱢᱚᱱᱤᱯᱩᱨ ᱨᱮᱱᱟᱜ Legislative Assembly around 2/3 seat ᱢᱤᱴᱤ ᱜᱟᱛᱟᱠ ᱨᱮᱱ ᱦᱚᱲᱟᱜ ᱢᱮᱱᱟᱜᱼᱟ᱾ Why do they needs the ST status? ᱵᱟᱨ ᱵᱟᱨ ᱞᱟᱹᱭ ᱠᱟᱛᱮ ᱦᱚᱸ ᱱᱚᱣᱟ ᱜᱮᱭᱟᱱ ᱚᱠᱚᱭᱟᱜ ᱦᱚᱸ ᱵᱟᱝ ᱥᱤᱨᱡᱟᱹᱜ ᱠᱟᱱᱟ ᱡᱮ ᱠᱤ ᱛᱤᱥ ᱦᱚᱸ ᱯᱷᱮᱥᱵᱩᱠ, ᱦᱳᱣᱟᱴᱥᱮᱯ ᱨᱮᱱᱟᱜ ᱯᱷᱮᱠ ᱱᱤᱭᱩᱡᱽ ᱫᱚ ᱥᱟᱹᱨᱤ ᱟᱞᱚᱯᱮ ᱢᱚᱱᱮᱭᱟ᱾ ᱟᱨ ᱱᱚᱝᱠᱟ ᱢᱤᱫᱴᱟᱝ ᱯᱷᱮᱠ ᱱᱤᱭᱩᱡᱽ ᱥᱳᱥᱟᱞ ᱢᱤᱰᱤᱭᱟ ᱨᱮ ᱛᱟᱞᱟᱛᱮ ᱢᱚᱱᱤᱯᱩᱨ ᱨᱮᱱ ᱦᱚᱲ ᱴᱷᱮᱱ ᱥᱯᱨᱮᱰ ᱞᱮᱱᱟ᱾ ᱢᱤᱫᱴᱟᱝ ᱢᱤᱴᱤ ᱠᱚᱢᱭᱩᱱᱤᱴᱤ ᱨᱮᱱ ᱛᱤᱨᱞᱟᱹ ᱦᱚᱯᱚᱱ ᱠᱩᱠᱤ ᱜᱟᱛᱟᱠ ᱨᱮᱱ ᱠᱚᱲᱟ ᱠᱚ ᱜᱚᱡ ᱟᱠᱟᱫᱮᱭᱟ᱾ ᱱᱚᱣᱟ ᱠᱷᱚᱵᱚᱨ ᱫᱚ ᱫᱤᱞᱞᱤ ᱨᱮᱱᱟᱜ ᱛᱟᱦᱮᱸ ᱠᱟᱱᱟ ᱟᱨ ᱱᱚᱣᱟ ᱫᱚ ᱟᱹᱰᱤ ᱢᱟᱨᱮ ᱱᱤᱭᱩᱡᱽ ᱛᱟᱦᱮᱸ ᱠᱟᱱᱟ᱾ ᱟᱨ ᱱᱚᱣᱟ ᱯᱷᱮᱠ ᱱᱤᱭᱩᱡᱽ ᱠᱷᱟᱹᱛᱤᱨ ᱜᱮ ᱢᱤᱴᱤ ᱠᱚᱢᱭᱩᱱᱤᱴᱤ ᱨᱮᱱ ᱦᱚᱲ ᱱᱚᱣᱟ ᱨᱮᱱᱟᱜ ᱨᱤᱵᱷᱮᱧᱡᱽ ᱦᱟᱛᱟᱣ ᱞᱟᱹᱜᱤᱫ ᱱᱤᱨᱫᱳᱥ ᱱᱤᱥᱯᱟᱯ ᱵᱟᱨᱭᱟ ᱠᱩᱠᱤ ᱴᱨᱟᱭᱤᱵᱥ ᱨᱮᱱ ᱛᱤᱨᱞᱟᱹ ᱦᱚᱯᱚᱱ who are paraded naked by a mob, assaulted and gang rape, ᱡᱟᱦᱟᱸ ᱜᱷᱚᱴᱚᱱᱟ ᱜᱚᱴᱟ ᱫᱷᱟᱹᱨᱛᱤ ᱯᱩᱨᱤ ᱨᱮᱱ ᱦᱚᱲᱮ ᱞᱟᱡᱟᱣ ᱦᱚᱪᱚ ᱟᱠᱟᱫ ᱠᱚᱣᱟ, ᱥᱟᱶᱛᱮ ᱵᱷᱟᱨᱚᱛ ᱫᱤᱥᱚᱢ ᱨᱮ ᱛᱤᱨᱞᱟᱹ ᱦᱚᱯᱚᱱ ᱥᱤᱠᱤᱭᱳᱨ ᱵᱟᱹᱱᱩᱜ ᱠᱚᱣᱟ, ᱚᱱᱟ ᱨᱮᱱᱟᱜ ᱯᱨᱚᱢᱟᱱ ᱦᱚᱸᱭ ᱮᱢ ᱟᱠᱟᱫᱟᱭ᱾ ᱵᱷᱟᱭᱳᱞᱮᱱᱥ ᱠᱷᱟᱹᱛᱤᱨ ᱱᱤᱛ ᱫᱷᱟᱹᱵᱤᱡ ᱛᱮ 142 ᱦᱚᱲ ᱠᱚ ᱜᱚᱡ ᱟᱠᱟᱱᱟ ᱟᱨ 17 ᱦᱚᱲ ᱫᱚᱠᱚ ᱟᱫ ᱟᱠᱟᱱᱟ᱾ ᱱᱚᱣᱟ ᱫᱚ ᱥᱚᱨᱠᱟᱨᱤ ᱰᱮᱴᱟᱭ ᱢᱮᱱᱫᱟᱭ, ᱵᱟᱴ ᱥᱟᱹᱨᱤᱭᱟᱜ ᱫᱚ ᱡᱟᱹᱱᱤᱡ ᱪᱚ 300 ᱮ ᱯᱟᱨᱚᱢ ᱟᱠᱟᱫᱟᱭ᱾ ᱟᱨ ᱱᱩᱱᱟᱹᱜ ᱠᱤᱪᱷᱤ ᱦᱩᱭ ᱛᱟᱭᱚᱢ ᱦᱚᱸ ᱫᱤᱥᱚᱢ ᱨᱤᱱᱤᱡ ᱯᱨᱚᱫᱷᱟᱱ ᱢᱚᱱᱛᱨᱤ ᱪᱮᱫᱟᱜ ᱢᱟᱨᱟᱝ ᱮᱠᱥᱮᱱ ᱵᱟᱭ ᱦᱟᱛᱟᱣ ᱮᱫᱟ? ᱥᱟᱱᱟᱢ ᱚᱯᱳᱡᱤᱥᱚᱱ ᱯᱟᱨᱴᱤᱥ ᱨᱮᱱ ᱞᱤᱰᱟᱨᱥ ᱠᱚ ᱥᱟᱶᱛᱮ ᱟᱫᱟᱨᱥ ᱠᱟᱱᱴᱨᱤ ᱨᱮᱱ ᱥᱚᱨᱠᱟᱨ ᱦᱚᱸ ᱥᱮᱢ ᱠᱩᱠᱞᱤᱭ ᱫᱚᱦᱚ ᱟᱠᱟᱫᱟᱭ᱾ ᱱᱚᱝᱠᱟᱱ ᱵᱷᱤᱰᱤᱭᱳ ᱵᱮᱱᱟᱣ ᱠᱟᱛᱮ ᱟᱯᱮ ᱥᱟᱢᱟᱝ ᱨᱮ ᱥᱚᱫᱚᱨ ᱞᱟᱹᱜᱤᱫ ᱜᱷᱚᱱᱴᱟᱨ ᱯᱚᱨ ᱜᱷᱚᱱᱴᱟ ᱴᱟᱭᱤᱢ ᱞᱟᱜᱟᱜ ᱛᱤᱧᱟ ᱨᱤᱥᱟᱨᱪ ᱮᱱᱰ ᱮᱰᱤᱴᱤᱝ ᱨᱮ᱾ ᱵᱷᱤᱰᱤᱭᱳ ᱡᱩᱫᱤ ᱯᱮ ᱠᱩᱥᱤᱭᱟᱜ ᱠᱷᱟᱱ ᱚᱞ ᱤᱛᱩᱱ ᱯᱮᱡᱽ ᱯᱷᱚᱞᱚᱭ ᱯᱮ ᱟᱨ ᱱᱚᱣᱟ ᱵᱷᱤᱰᱤᱭᱳ ᱥᱮᱭᱟᱨ ᱯᱮ᱾